ᱡᱚᱦᱟᱨ ᱜᱮ ᱡᱷᱚᱛᱚ ᱠᱚ, ᱟᱨ ᱡᱷᱚᱛᱚ ᱠᱚᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱛᱟᱵᱚ ᱚᱲᱟᱜ ᱨᱮᱭᱟᱜ ᱦᱩᱲᱩ ᱛᱚᱞ ᱦᱮᱡ ᱦᱩᱭ ᱟᱠᱟᱱᱟ᱾ ᱚᱲᱟᱜ ᱨᱮᱭᱟᱜ ᱟᱹᱰᱤ ᱡᱳᱨ ᱠᱟᱹᱢᱤ ᱮᱦᱚᱵ ᱟᱠᱟᱱᱟ ᱥᱮ, ᱠᱚᱠᱷᱚᱱᱳ ᱦᱩᱲᱩ ᱛᱚᱞ, ᱠᱚᱠᱷᱚᱱᱳ ᱦᱩᱲᱩ ᱤᱨ, ᱠᱚᱠᱷᱚᱱᱳ ᱢᱟᱱᱮ ᱦᱩᱲᱩ ᱜᱮᱢᱮᱨ, ᱢᱟᱱᱮ ᱡᱷᱚᱛᱚ ᱨᱚᱠᱚᱢᱟᱜ ᱠᱟᱹᱢᱤ ᱮᱦᱚᱵ ᱟᱠᱟᱱᱟ᱾ ᱟᱫᱚ ᱚᱲᱟᱜ ᱨᱮᱭᱟᱜ ᱜᱮ ᱠᱟᱹᱢᱤ ᱦᱩᱭᱩᱜ ᱠᱟᱱᱟ, ᱤᱱᱟᱹᱛᱮ ᱟᱹᱰᱤ ᱡᱳᱨ ᱠᱟᱹᱢᱤ ᱵᱟᱲᱟ ᱦᱩᱭᱩᱜ ᱠᱟᱱᱟ ᱱᱤᱭᱟᱹ ᱠᱚᱴᱟ ᱫᱤᱱ ᱫᱚ᱾ ᱟᱨ ᱵᱟᱱᱟ ᱦᱚᱲ ᱜᱮᱞᱤᱧ ᱦᱮᱡ ᱟᱠᱟᱱᱟ, ᱦᱟᱹᱱᱤ ᱵᱟᱹᱦᱩ ᱪᱟᱞᱟᱜ ᱠᱟᱱᱟᱭ ᱟᱨ ᱤᱧ ᱫᱚ ᱥᱟᱭᱠᱮᱞ ᱦᱚᱸ ᱱᱚᱰᱮ ᱪᱟᱹᱵᱤ ᱦᱚᱴᱚ ᱠᱟᱜ ᱠᱟᱱᱟ, ᱚᱸᱰᱮ ᱥᱟᱭᱠᱮᱞ ᱛᱮᱞᱤᱧ ᱦᱮᱡ ᱟᱠᱟᱱᱟ᱾ ᱟᱨ ᱟᱭᱳ ᱛᱟᱹᱠᱤᱱ ᱫᱚᱠᱤᱱ ᱛᱟᱭᱚᱢ ᱟᱠᱟᱱᱟ ᱦᱟᱸᱜ, ᱩᱱᱠᱤᱱ ᱫᱚ ᱛᱟᱭᱚᱢ ᱛᱟᱭᱚᱢ ᱛᱮᱠᱤᱱ ᱦᱤᱡᱩᱜ ᱠᱟᱱᱟ᱾ ᱵᱟᱵᱟ ᱦᱟᱸᱜ ᱵᱟᱥᱠᱮ ᱫᱟᱠᱟᱭ ᱡᱚᱢᱮᱜᱼᱟ, ᱤᱱᱟᱹᱛᱮ ᱛᱟᱭᱚᱢ ᱧᱚᱜ ᱛᱮᱠᱤᱱ ᱦᱤᱡᱩᱜ ᱠᱟᱱᱟ᱾ ᱟᱨ ᱟᱹᱞᱤᱧ ᱫᱚ ᱦᱟᱸᱜ ᱦᱚᱞᱟᱱᱟᱜ ᱯᱤᱴᱷᱟᱹ ᱨᱩᱴᱤ ᱠᱚ ᱡᱚᱢ ᱵᱟᱲᱟ ᱠᱟᱛᱮ ᱜᱮᱞᱤᱧ ᱩᱰᱩᱠ ᱟᱠᱟᱱᱟ᱾ ᱟᱨ ᱪᱚᱞᱚ ᱦᱟᱸᱜ ᱠᱷᱟᱱ ᱦᱟᱱᱮ ᱞᱟᱦᱟ ᱵᱷᱤᱰᱤᱭᱳ ᱨᱮ ᱩᱫᱩᱜ ᱟᱫ ᱯᱮ ᱛᱟᱦᱮᱱᱟ ᱡᱮ ᱦᱩᱲᱩ ᱡᱟᱦᱟᱸ ᱵᱟᱹᱫᱽ ᱨᱮ ᱤᱨ ᱦᱩᱭ ᱞᱮᱱᱟ, ᱚᱱᱟ ᱵᱟᱹᱫᱽ ᱜᱮ ᱛᱮᱦᱮᱧ ᱫᱚ ᱛᱚᱞ ᱦᱩᱭᱩᱜ ᱞᱟᱹᱜᱤᱫᱼᱟ᱾ ᱦᱟᱱᱮ ᱦᱟᱱᱛᱮ ᱧᱮᱞᱚᱜ ᱠᱟᱱ, ᱦᱟᱱᱮ ᱧᱩᱛ ᱜᱮ ᱧᱮᱞᱚᱜ ᱠᱟᱱᱟ, ᱚᱱᱟ ᱫᱚ ᱥᱟᱺᱜᱤᱧ ᱧᱚᱜ ᱨᱮ, ᱚᱱᱛᱮ ᱨᱮ ᱦᱟᱸᱜ ᱠᱷᱟᱱ ᱦᱩᱲᱩ ᱵᱟᱹᱫᱽ ᱫᱚ ᱢᱮᱱᱟᱜᱼᱟ᱾ ᱦᱟᱱᱮ ᱞᱟᱦᱟ ᱛᱮᱱᱟᱜ ᱵᱷᱤᱰᱤᱭᱳ ᱨᱮᱯᱮ ᱧᱮᱞ ᱞᱮᱫ, ᱱᱚᱜᱼᱚ ᱱᱚᱣᱟ ᱵᱨᱤᱡᱽ ᱴᱟᱜ ᱧᱮᱞ ᱛᱟᱵᱚᱱ ᱯᱮ, ᱦᱟᱣᱲᱟ ᱵᱨᱤᱡᱽ ᱛᱤᱱᱟᱹᱜ ᱡᱷᱟᱹᱞᱟ, ᱚᱱᱮ ᱧᱮᱞ ᱯᱮ᱾ ᱦᱟᱱᱮ ᱧᱮᱞ ᱯᱮ, ᱦᱟᱱᱟ ᱦᱟᱱᱛᱮ ᱨᱮ, ᱦᱟᱱᱟ ᱦᱟᱱᱛᱮ ᱨᱮ ᱵᱟᱹᱫᱽ ᱛᱟᱞᱮ ᱫᱚ᱾ ᱫᱚᱢᱮ ᱢᱟᱱᱮ ᱥᱮᱛᱟᱜ ᱥᱮᱛᱟᱜ ᱞᱤᱧ ᱥᱮᱱᱚᱜ ᱠᱟᱱᱟ ᱛᱚ, ᱟᱫᱚ ᱥᱤᱥᱤᱨ ᱛᱮ ᱫᱚᱢᱮ ᱡᱟᱸᱜᱟ ᱠᱚ ᱞᱚᱦᱚᱫᱚᱜ ᱠᱟᱱ ᱛᱟᱹᱞᱤᱧᱟ, ᱟᱹᱰᱤ ᱨᱮᱭᱟᱲ ᱜᱮ ᱵᱩᱡᱷᱟᱹᱜ ᱠᱟᱱᱟ᱾ ᱟᱨ ᱟᱞᱮᱭᱟᱜ ᱵᱟᱹᱫᱽ ᱨᱮ ᱡᱚᱠᱷᱚᱱ ᱫᱟᱜ ᱠᱚ ᱥᱚᱴ ᱯᱟᱲᱟᱣ ᱜᱚᱫᱚᱜᱼᱟ ᱥᱮ, ᱦᱚᱸᱜᱼᱚ ᱚᱱᱟ ᱛᱟᱭᱚᱢ ᱨᱮᱱᱟᱜ ᱢᱤᱱᱤ ᱠᱷᱚᱱ ᱜᱮ ᱫᱟᱜ ᱞᱮ ᱦᱟᱛᱟᱣ ᱜᱮᱭᱟ᱾ ᱟᱨ ᱱᱚᱣᱟ ᱢᱤᱱᱤ ᱠᱷᱚᱱ ᱜᱮ ᱫᱟᱜ ᱠᱚ ᱯᱟ ᱛᱟᱞᱮ ᱜᱮᱭᱟ ᱵᱟᱹᱫᱽ ᱨᱮ, ᱡᱚᱠᱷᱚᱱ ᱟᱞᱮᱭᱟᱜ ᱵᱟᱹᱫᱽ ᱨᱮ ᱫᱟᱜ ᱥᱚᱴ ᱯᱟᱲᱟᱣ ᱜᱚᱫᱚᱜ ᱜᱮᱭᱟ᱾ ᱧᱮᱞ ᱯᱮ ᱛᱟᱵᱚᱱ, ᱵᱟᱹᱫᱽ ᱫᱚ ᱥᱮᱴᱮᱨᱮᱱᱟ᱾ ᱱᱚᱜᱼᱚᱭ ᱛᱚ ᱱᱚᱣᱟ ᱵᱟᱹᱫᱽ ᱴᱟᱜ, ᱱᱚᱣᱟ ᱵᱟᱹᱫᱽ ᱜᱮ ᱛᱮᱦᱮᱧ ᱫᱚ ᱦᱟᱸᱜ ᱠᱷᱟᱱ ᱛᱚᱞ ᱪᱟᱵᱟ ᱦᱩᱭᱩᱜᱼᱟ᱾ ᱛᱤᱱᱟᱹᱜ ᱜᱟᱱ ᱴᱟᱭᱤᱢ ᱞᱟᱜᱟᱜᱼᱟ ᱱᱚᱣᱟ ᱵᱟᱹᱫᱽ ᱛᱚᱞ ᱪᱟᱵᱟ ᱛᱮ? 2 ᱜᱷᱚᱱᱴᱟ ᱚᱱᱠᱟ ᱜᱮ ᱞᱟᱜᱟᱜᱼᱟ, 2-3 ᱜᱷᱚᱱᱴᱟ ᱞᱟᱜᱟᱜᱼᱟ ᱚᱱᱟ ᱵᱟᱹᱫᱽ, ᱱᱚᱣᱟ ᱵᱟᱹᱫᱽ ᱛᱚᱞ ᱪᱟᱵᱟ ᱦᱩᱭᱩᱜᱼᱟ ᱛᱮᱦᱮᱧ ᱫᱚ᱾ ᱟᱫᱚ ᱥᱮᱛᱟᱜ ᱥᱮᱛᱟᱜ ᱜᱮ ᱦᱮᱡ ᱦᱩᱭ ᱟᱠᱟᱱᱟ᱾ ᱜᱟᱛᱮ ᱠᱚ, ᱦᱩᱲᱩ ᱛᱚᱞ ᱫᱚᱧ ᱮᱦᱚᱵ ᱟᱠᱟᱫᱟ᱾ ᱤᱧᱟᱹᱜ ᱛᱟᱭᱚᱢ ᱨᱮ ᱦᱟᱸᱜ ᱠᱷᱟᱱ ᱚᱱᱮ ᱡᱟᱦᱟᱸ ᱯᱮ ᱫᱟᱨᱮ ᱠᱚᱯᱮ ᱧᱮᱞᱟ ᱥᱮ, ᱦᱟᱱᱮ ᱟᱹᱛᱩ ᱞᱮᱠᱟ ᱧᱮᱞᱚᱜ ᱠᱟᱱᱟ ᱢᱟᱴᱷ ᱛᱟᱞᱟᱨᱮ, ᱚᱱᱟ ᱫᱚ ᱦᱟᱸᱜ ᱠᱷᱟᱱ ᱟᱹᱛᱩ ᱫᱚ ᱵᱟᱝ ᱠᱟᱱᱟ, ᱚᱱᱟ ᱫᱚ ᱢᱤᱫᱴᱮᱱ ᱯᱩᱠᱷᱨᱤ ᱠᱟᱱᱟ᱾ ᱟᱞᱮ ᱫᱚ ᱦᱟᱸᱜ ᱠᱷᱟᱱ ᱪᱳᱠ ᱞᱮ ᱢᱮᱛᱟᱜᱼᱟ, ᱚᱱᱟ ᱫᱚ ᱯᱩᱠᱷᱨᱤ ᱠᱟᱱᱟ᱾ ᱚᱸᱰᱮ ᱡᱚᱡᱚ ᱫᱟᱨᱮ ᱠᱚ ᱢᱮᱱᱟᱜᱼᱟ ᱟᱨ ᱟᱹᱰᱤᱜᱟᱱ ᱟᱠᱟᱥᱯᱟᱱᱤ ᱯᱚᱴᱟᱥ ᱫᱟᱨᱮ ᱠᱚ ᱢᱮᱱᱟᱜᱼᱟ, ᱵᱟᱜᱟᱱ ᱟᱠᱟᱱᱟ᱾ ᱚᱱᱟ ᱫᱚ ᱯᱩᱠᱷᱨᱤ ᱯᱟᱲ ᱯᱟᱲ ᱛᱮᱠᱚ ᱨᱚᱦᱚᱭ ᱟᱠᱟᱫᱼᱟ, ᱤᱱᱟᱹᱛᱮ ᱥᱟᱺᱜᱤᱧ ᱠᱷᱚᱱᱟᱜ ᱟᱹᱛᱩ ᱞᱮᱠᱟ ᱧᱮᱞᱚᱜ ᱠᱟᱱᱟ᱾ ᱟᱨ ᱠᱟᱹᱴᱤᱡ ᱵᱤᱫᱟᱹᱞ ᱫᱚ ᱤᱧ ᱫᱚ ᱫᱚᱢᱮᱧ ᱥᱮᱱᱟ ᱚᱸᱰᱮ, ᱟᱫᱚ ᱦᱟᱨᱟ ᱟᱠᱟᱱᱟᱹᱧ ᱡᱚᱛᱚ ᱫᱤᱱ, ᱩᱱ ᱫᱤᱱ ᱫᱚ ᱵᱟᱹᱧ ᱥᱮᱱ ᱟᱠᱟᱱᱟ᱾ ᱟᱫᱚ ᱤᱧ ᱦᱟᱸᱜ ᱠᱷᱟᱱ ᱢᱚᱱᱮ ᱫᱟᱹᱲᱮᱫ ᱛᱤᱧᱟᱹ ᱡᱮ ᱚᱸᱰᱮᱧ ᱥᱮᱱᱚᱜ ᱢᱟ᱾ ᱟᱫᱚ ᱦᱟᱸᱜ ᱛᱮᱦᱮᱧ ᱫᱚ ᱚᱸᱰᱮᱧ ᱤᱫᱤ ᱯᱮᱭᱟ ᱦᱟᱸᱜ ᱠᱷᱟᱱ, ᱦᱩᱲᱩ ᱛᱚᱞ ᱪᱟᱵᱟ ᱠᱟᱛᱮ ᱚᱸᱰᱮ ᱵᱚᱱ ᱥᱮᱱᱚᱜᱼᱟ ᱦᱟᱸᱜ ᱠᱷᱟᱱ᱾ ᱧᱮᱞ ᱯᱮ ᱚᱸᱰᱮᱱᱟᱜ ᱱᱟᱡᱟᱨᱟ ᱚᱠᱟ ᱞᱮᱠᱟ ᱢᱮᱱᱟᱜᱼᱟ᱾ ᱚᱸᱰᱮ ᱡᱟᱦᱟᱸ ᱡᱚᱡᱚ ᱫᱟᱨᱮ ᱢᱮᱱᱟᱜᱼᱟ, ᱚᱸᱰᱮ ᱦᱟᱸᱜ ᱠᱷᱟᱱ ᱢᱚᱱᱫᱤᱨ ᱦᱚᱸ ᱢᱮᱱᱟᱜᱼᱟ᱾ ᱛᱩᱲᱩᱠ ᱠᱚᱠᱚ ᱯᱩᱡᱟᱹᱣᱟᱜ ᱜᱮᱭᱟ᱾ ᱚᱸᱰᱮ ᱦᱟᱸᱜ ᱠᱷᱟᱱ ᱪᱮᱫ ᱞᱮᱠᱟᱱᱟᱜ ᱢᱚᱱᱫᱤᱨ ᱠᱚ ᱢᱮᱱᱟᱜᱼᱟ, ᱪᱮᱫ ᱞᱮᱠᱟᱱᱟᱜ ᱪᱮᱫ ᱵᱤᱛᱛᱟᱱᱛᱚ, ᱦᱮᱸ, ᱟᱨ ᱯᱩᱠᱷᱨᱤ ᱜᱷᱟᱴ ᱠᱚ ᱢᱮᱱᱟᱜᱼᱟ, ᱟᱹᱰᱤ ᱛᱮ ᱟᱹᱰᱤ ᱪᱮᱨᱦᱟ ᱧᱚᱜ ᱠᱚ ᱥᱟᱱ ᱟᱠᱟᱫᱟ ᱠᱚ᱾ ᱚᱱᱟ ᱠᱚᱧ ᱩᱫᱩᱜ ᱟᱯᱮᱭᱟ ᱦᱟᱸᱜ ᱠᱷᱟᱱ᱾ ᱱᱚᱣᱟ ᱦᱩᱲᱩ ᱛᱚᱞ ᱪᱟᱵᱟ ᱠᱟᱛᱮ ᱱᱚᱣᱟ ᱵᱷᱤᱰᱤᱭᱳ ᱦᱟᱸᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱣᱟ ᱦᱩᱲᱩᱧ ᱛᱚᱞ ᱪᱟᱵᱟ ᱞᱮᱠᱷᱟᱱ ᱜᱮ ᱟᱫᱚ ᱦᱟᱸᱜ ᱠᱷᱟᱱᱤᱧ ᱤᱫᱤ ᱯᱮᱭᱟ ᱚᱸᱰᱮ, ᱦᱳᱭ ᱥᱮ᱾ ᱤᱧ ᱦᱚᱸ ᱵᱟᱹᱧ ᱥᱮᱱ ᱟᱠᱟᱱᱟ ᱟᱹᱰᱤ ᱫᱤᱱ, ᱚᱸᱰᱮ ᱵᱚᱱ ᱥᱮᱱᱚᱜᱼᱟ ᱦᱟᱸᱜ ᱛᱮᱦᱮᱧ ᱫᱚ᱾ ᱪᱚᱞᱚ ᱢᱟ ᱦᱟᱸᱜ ᱮᱱᱠᱷᱟᱱ ᱱᱤᱛᱚᱜ ᱫᱚ ᱦᱩᱲᱩ ᱵᱚᱱ ᱛᱚᱞ ᱞᱮᱜᱮ, ᱪᱮᱫ ᱞᱮᱠᱟ ᱦᱩᱲᱩᱧ ᱛᱚᱞᱮᱜᱼᱟ ᱧᱮᱞ ᱛᱟᱵᱚᱱ ᱯᱮ ᱢᱟ᱾ ᱧᱮᱞ ᱯᱮ ᱛᱟᱵᱚᱱ, ᱱᱤᱛᱚᱜ ᱫᱚ ᱦᱩᱲᱩᱧ ᱛᱚᱞᱮᱜᱼᱟ᱾ ᱦᱩᱭᱮᱱᱟ ᱢᱤᱫᱴᱟᱝ ᱟᱹᱴᱤ ᱛᱚᱞ, ᱟᱨ ᱢᱤᱫᱴᱟᱝ ᱤᱧ ᱛᱚᱞᱮᱜᱼᱟ, ᱧᱮᱞ ᱯᱮ᱾ ᱱᱩᱭ ᱯᱟᱹᱨᱤ ᱧᱮᱞᱮ ᱯᱮ ᱪᱮᱫ ᱞᱮᱠᱟ ᱛᱚᱞᱮᱜᱼᱟ, ᱫᱮᱠᱷᱤ᱾ ᱴᱷᱤᱠ ᱜᱮᱭᱟ᱾ ᱧᱮᱞ ᱯᱮ ᱛᱟᱵᱚᱱ ᱜᱟᱛᱮ ᱠᱚ, ᱛᱚᱞ ᱪᱟᱵᱟ ᱠᱮᱜᱼᱟ ᱞᱮ ᱡᱚᱛᱚ᱾ ᱜᱚᱴᱟ ᱵᱟᱹᱫᱽ ᱛᱚᱞ ᱪᱟᱵᱟ ᱦᱩᱭ ᱟᱠᱟᱱᱟ᱾ ᱱᱤᱛᱚᱜ ᱫᱚ ᱚᱲᱟᱜ ᱪᱟᱞᱟᱣ ᱦᱩᱭᱩᱜᱼᱟ ᱡᱟᱸᱜᱮ ᱦᱚᱴᱚ ᱠᱟᱛᱮ᱾ ᱛᱚ ᱜᱟᱛᱮ ᱠᱚ, ᱱᱤᱛᱚᱜ ᱫᱚ ᱦᱩᱲᱩ ᱛᱚᱞ ᱪᱟᱵᱟ ᱠᱟᱛᱮ ᱚᱲᱟᱜ ᱞᱤᱧ ᱨᱩᱣᱟᱹᱲ ᱠᱟᱱᱟ᱾ ᱢᱚᱱᱮ ᱞᱮᱫ ᱤᱧ ᱛᱮᱦᱮᱧ ᱦᱟᱱᱟ ᱦᱟᱸᱰᱮᱧ ᱤᱫᱤ ᱯᱮᱭᱟ, ᱢᱮᱱᱠᱷᱟᱱ ᱚᱸᱰᱮ ᱫᱚ ᱵᱟᱹᱧ ᱪᱟᱞᱟᱜ ᱠᱟᱱᱟ ᱟᱫᱚ ᱛᱮᱦᱮᱧ ᱫᱚ᱾ ᱪᱮᱫᱟᱜ ᱥᱮ ᱵᱟᱝ ᱚᱲᱟᱜ ᱪᱟᱞᱟᱣ ᱦᱩᱭᱩᱜᱼᱟ ᱟᱹᱰᱤ ᱡᱚᱨᱩᱨᱤ ᱜᱮ᱾ ᱟᱫᱚ ᱵᱟᱹᱧ ᱪᱟᱞᱟᱜ ᱠᱟᱱ ᱛᱟᱵᱚᱱᱟ, ᱤᱧ ᱫᱚ ᱚᱲᱟᱜ ᱥᱮᱫ ᱜᱤᱧ ᱨᱩᱣᱟᱹᱲ ᱠᱟᱱᱟ᱾ ᱦᱟᱱᱟ ᱦᱟᱸᱰᱮ ᱵᱟᱝᱠᱷᱟᱱ ᱪᱟᱞᱟᱣ ᱦᱩᱭ ᱠᱚᱜᱼᱟ᱾ ᱚᱸᱰᱮ ᱫᱚ ᱯᱩᱠᱷᱨᱤ ᱠᱟᱱᱟ, ᱟᱫᱚ ᱪᱮᱫᱟᱜ ᱪᱚ ᱚᱸᱰᱮ ᱯᱩᱠᱷᱨᱤ ᱠᱚ ᱵᱮᱱᱟᱣ ᱠᱟᱜᱼᱟ, ᱤᱧ ᱦᱚᱸ ᱵᱟᱹᱧ ᱵᱟᱲᱟᱭᱟ᱾ ᱛᱟᱞᱟ ᱢᱟᱴᱷ ᱨᱮ ᱯᱩᱠᱷᱨᱤ, ᱮᱱᱛᱮ ᱜᱚᱴᱟ ᱧᱮᱞ ᱯᱮ, ᱤᱧᱟᱹᱜ ᱛᱟᱭᱚᱢ ᱧᱮᱞ ᱠᱟᱱᱟ, ᱤᱧᱟᱹᱜ ᱛᱟᱭᱚᱢ ᱧᱮᱞ ᱯᱮ, ᱜᱚᱴᱟ ᱜᱮ ᱢᱟᱴᱷ ᱠᱟᱱᱟ᱾ ᱢᱮᱱᱠᱷᱟᱱ ᱱᱚᱜᱼᱚ ᱱᱚᱰᱮ ᱜᱮ ᱯᱩᱠᱷᱨᱤ ᱠᱚ ᱵᱮᱱᱟᱣ ᱠᱟᱜᱼᱟ᱾ ᱚᱱᱟ ᱯᱩᱠᱷᱨᱤ ᱵᱮᱱᱟᱣ ᱨᱮᱭᱟᱜ ᱢᱩᱞ ᱠᱟᱨᱚᱱ ᱫᱚ ᱦᱩᱭᱩᱜ ᱠᱟᱱᱟ, ᱯᱟᱞᱮ ᱱᱩᱱ ᱢᱟᱨᱟᱝ ᱢᱟᱴᱷ ᱨᱮ ᱡᱟᱦᱟᱸᱭ ᱡᱩᱫᱤ ᱫᱟᱜ ᱛᱮᱛᱟᱝ ᱠᱚᱣᱟ, ᱛᱚᱠᱷᱚᱱ ᱚᱱᱟ ᱯᱩᱠᱷᱨᱤ ᱨᱮ ᱪᱟᱣ ᱠᱟᱛᱮ ᱫᱟᱜ ᱠᱚ ᱧᱩᱭᱟ᱾ ᱚᱱᱟ ᱠᱟᱨᱚᱱ ᱛᱮᱜᱮ ᱡᱟᱹᱱᱤᱡ ᱱᱚᱣᱟ ᱛᱟᱞᱟ ᱢᱟᱴᱷ ᱨᱮ ᱢᱩᱞ ᱯᱩᱠᱷᱨᱤ ᱫᱚᱠᱚ ᱵᱮᱱᱟᱣ ᱠᱟᱜᱼᱟ᱾ ᱟᱨ ᱛᱮᱦᱮᱧ ᱫᱚ ᱟᱫᱚ ᱵᱟᱹᱧ ᱤᱫᱤᱭᱮᱫ ᱯᱮᱭᱟ ᱚᱸᱰᱮ, ᱯᱚᱨᱮ ᱮᱴᱟᱜ ᱡᱟᱦᱟᱸ ᱛᱤᱥ ᱡᱩᱫᱤᱧ ᱥᱮᱱᱚᱜ ᱠᱷᱟᱱᱤᱧ ᱩᱫᱩᱜ ᱟᱯᱮᱭᱟ᱾ ᱯᱷᱟᱭᱱᱟᱞᱤ ᱜᱟᱛᱮ ᱠᱚ, ᱦᱩᱲᱩ ᱛᱚᱞ ᱪᱟᱵᱟ ᱠᱟᱛᱮ ᱱᱤᱛᱚᱜ ᱫᱚ ᱚᱲᱟᱜ ᱞᱤᱧ ᱨᱩᱣᱟᱹᱲ ᱠᱟᱱᱟ, ᱤᱧ ᱟᱨ ᱵᱟᱹᱦᱩ ᱥᱟᱭᱠᱮᱞ ᱛᱮ᱾ ᱟᱭᱳ ᱛᱟᱹᱠᱤᱱ ᱫᱚ ᱥᱟᱭᱠᱮᱞ ᱛᱮᱠᱤᱱ ᱦᱮᱡ ᱞᱮᱱᱟ, ᱩᱱᱠᱤᱱ ᱦᱚᱸ ᱥᱟᱭᱠᱮᱞ ᱛᱮᱠᱤᱱ ᱞᱟᱦᱟᱭᱮᱱᱟ᱾ ᱟᱨ ᱨᱟᱥᱛᱟ ᱮᱢᱚᱱ ᱵᱟᱹᱲᱤᱡ ᱟᱠᱟᱱ ᱛᱟᱞᱮᱭᱟ ᱥᱮ, ᱪᱮᱫ ᱤᱧ ᱞᱟᱹᱭ ᱟᱯᱮᱭᱟ, ᱧᱮᱞ ᱞᱮᱠᱷᱟᱱ ᱜᱮ ᱵᱚᱦᱚᱜ ᱟᱹᱪᱩᱨᱚᱜ ᱛᱟᱯᱮᱭᱟ, ᱨᱟᱥᱛᱟ ᱵᱤᱥᱟᱞ ᱵᱟᱹᱲᱤᱡ ᱟᱠᱟᱱᱟ᱾ ᱫᱮᱠᱷᱟᱣ ᱟᱯᱮ ᱠᱟᱱ ᱛᱟᱵᱚᱱᱤᱧ, ᱧᱮᱞ ᱯᱮ᱾ ᱱᱚᱜᱼᱚᱭ ᱨᱟᱥᱛᱟ ᱧᱮᱞ ᱯᱮ ᱚᱠᱟ ᱞᱮᱠᱟ ᱵᱟᱹᱲᱤᱡ ᱟᱠᱟᱱᱟ᱾ ᱱᱚᱣᱟ ᱞᱟᱦᱟ ᱟᱹᱰᱤ ᱵᱷᱟᱹᱜᱤ ᱛᱟᱦᱮᱸ ᱠᱟᱱᱟ ᱱᱚᱣᱟ ᱨᱟᱥᱛᱟ᱾ ᱱᱚᱣᱟ ᱯᱤᱪ ᱨᱟᱥᱛᱟ ᱵᱮᱱᱟᱣ ᱞᱟᱦᱟ ᱡᱟᱦᱟᱸ ᱯᱤᱪ ᱨᱟᱥᱛᱟ ᱛᱟᱦᱮᱸ ᱠᱟᱱᱟ, ᱚᱱᱟ ᱟᱹᱰᱤ ᱵᱷᱟᱹᱜᱤ ᱛᱟᱦᱮᱸ ᱠᱟᱱᱟ᱾ ᱚᱱᱟ ᱨᱟᱹᱯᱩᱫ ᱠᱟᱛᱮ ᱦᱚᱸᱜᱼᱚᱭ ᱱᱟᱣᱟ ᱨᱟᱥᱛᱟ ᱠᱚ ᱵᱮᱱᱟᱣ ᱟᱠᱟᱫ ᱫᱚ, ᱱᱚᱣᱟ 5 ᱵᱚᱪᱷᱚᱨ ᱦᱚᱸ ᱟᱹᱣᱨᱤ ᱪᱟᱞᱟᱜᱼᱟ, ᱡᱚᱛᱚ ᱨᱟᱹᱯᱩᱫ ᱪᱟᱵᱟᱭᱮᱱᱟ ᱨᱟᱥᱛᱟ᱾ ᱫᱚᱢᱮ ᱜᱮ ᱨᱟᱹᱯᱩᱫ ᱪᱟᱵᱟᱭᱮᱱ ᱫᱚ᱾